ᱜᱟᱛᱮ ᱠᱚ, ᱱᱤᱛᱚᱜ ᱫᱚ ᱟᱹᱰᱤ ᱦᱚᱨᱚᱵᱚᱨᱚ ᱞᱤᱧ ᱥᱚᱡᱚᱜ ᱠᱟᱱᱟ᱾ ᱱᱚᱣᱟ ᱠᱚᱨᱮ ᱛᱟᱨᱟᱞ ᱵᱟᱥᱟᱞ ᱦᱟᱱᱟ ᱱᱟᱣᱟ ᱠᱤᱪᱷᱤ ᱠᱤᱪᱷᱤ ᱞᱤᱧ ᱥᱟᱢᱵᱟᱣ ᱤᱫᱤ ᱜᱚᱫ ᱠᱮᱜᱼᱟ᱾ ᱟᱨ ᱟᱛᱨᱟ ᱢᱟᱛᱨᱟ ᱥᱟᱢᱵᱟᱣ ᱛᱮᱞᱤᱧ ᱵᱟᱹᱠᱤ ᱟᱠᱟᱱᱟ᱾ ᱯᱩᱭᱥᱟᱹ ᱠᱚ, ᱮᱴᱤᱮᱢ ᱠᱚ ᱚᱱᱟ ᱫᱚ ᱦᱟᱸᱜ ᱚᱠᱟᱨᱮ ᱥᱟᱵ ᱟᱠᱟᱫ ᱵᱤᱱ? ᱵᱟᱹᱧ ᱧᱟᱢ ᱟᱠᱟᱫᱼᱟ᱾ ᱯᱟᱨᱯᱷᱤᱭᱩᱢ ᱚᱯᱷ᱾ ᱩᱱᱟᱹᱜ ᱰᱷᱮᱨ ᱵᱤᱱ ᱞᱟᱜᱟᱣᱮᱫᱼᱟ? ᱠᱟᱹᱴᱤᱡ ᱡᱷᱟᱢᱮᱞᱟ ᱢᱮᱱᱟᱜᱼᱟ᱾ ᱜᱟᱛᱮ ᱠᱚ, ᱱᱤᱛᱚᱜ ᱫᱚᱞᱤᱧ ᱨᱮᱰᱤ ᱤᱫᱤ ᱜᱚᱫᱚᱜ ᱠᱟᱱᱟ᱾ ᱤᱧ ᱜᱮ ᱠᱟᱹᱡ ᱵᱟᱹᱧ ᱨᱮᱰᱤ ᱟᱠᱟᱱᱟ, ᱡᱟᱦᱟᱸ ᱫᱚ ᱨᱮᱰᱤ ᱦᱩᱭᱱᱟ᱾ ᱦᱟᱭ ᱜᱟᱛᱮ ᱠᱚ, ᱡᱚᱛᱚ ᱠᱚᱜᱮ ᱡᱚᱦᱟᱨ ᱛᱮ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱱᱤᱛᱚᱜ ᱫᱚᱞᱤᱧ ᱥᱟᱯᱲᱟᱜ ᱠᱟᱱᱟ, ᱱᱤᱛᱚᱜ ᱫᱚᱞᱤᱧ ᱪᱟᱞᱟᱜ ᱞᱟᱹᱜᱤᱫ ᱫᱤᱥᱚᱢ ᱫᱟᱬᱟᱱ᱾ ᱚᱠᱟ ᱨᱮᱞᱟᱝ ᱪᱟᱞᱟᱜᱼᱟ ᱜᱚ? ᱞᱟᱹᱭ ᱟᱠᱚ ᱵᱤᱱ᱾ ᱛᱮᱦᱮᱧ ᱫᱚᱞᱤᱧ ᱪᱟᱞᱟᱜ ᱠᱟᱱᱟ ᱰᱷᱮᱝᱠᱟᱱᱟᱲ᱾ ᱰᱷᱮᱝᱠᱟᱱᱟᱲ ᱨᱮᱵᱚᱱ ᱫᱟᱬᱟᱱᱟ᱾ ᱜᱟᱛᱮ ᱠᱚ, ᱱᱤᱛᱚᱜ ᱫᱚᱞᱤᱧ ᱦᱚᱨᱚᱵᱚᱨᱚᱜ ᱠᱟᱱᱟ ᱟᱨ ᱟᱹᱰᱤ ᱡᱳᱨ ᱠᱚ ᱦᱚᱨᱚᱵᱚᱨᱚᱭᱮᱫ ᱞᱤᱧᱟ, ᱛᱤᱱ ᱨᱮᱵᱤᱱ ᱥᱮᱴᱮᱨᱚᱜᱼᱟ᱾ ᱱᱤᱛᱚᱜ ᱴᱟᱭᱤᱢ ᱦᱩᱭᱩᱜ ᱠᱟᱱᱟ ᱜᱚᱴᱮ, ᱛᱤᱨᱮ ᱱᱟᱦᱟᱜ ᱞᱤᱧ ᱥᱮᱴᱮᱨᱚᱜᱼᱟ᱾ ᱦᱚᱨ ᱠᱚᱨᱮ ᱱᱟᱦᱟᱜ ᱞᱤᱧ ᱫᱮᱠᱷᱟᱣ ᱤᱫᱤᱭᱟᱯᱮᱭᱟ ᱰᱷᱮᱝᱠᱟᱱᱟᱲ ᱨᱮ ᱪᱮᱫ ᱪᱮᱫ ᱧᱮᱞ ᱵᱟᱠᱷᱨᱟ ᱠᱚ ᱧᱟᱢᱚᱜᱼᱟ, ᱪᱮᱫ ᱪᱮᱫ ᱠᱚ ᱵᱟᱭ ᱧᱟᱢᱚᱜᱼᱟ, ᱪᱮᱫ ᱵᱮᱥ ᱵᱮᱥ ᱯᱞᱮᱥ ᱠᱚ ᱱᱟᱦᱟᱜ ᱪᱮᱫ ᱠᱚ ᱧᱟᱢᱚᱜᱼᱟ, ᱚᱱᱟ ᱠᱚ ᱱᱟᱦᱟᱜ ᱞᱤᱧ ᱧᱮᱞ ᱦᱚᱪᱚ ᱯᱮᱭᱟ ᱜᱟᱛᱮ ᱠᱚ᱾ ᱵᱷᱤᱰᱤᱭᱳ ᱛᱟᱵᱚ ᱢᱩᱪᱟᱹᱫ ᱦᱟᱹᱵᱤᱡ ᱛᱟᱦᱮᱱ ᱯᱮ᱾ ᱪᱚᱞᱚ, ᱱᱤᱛᱚᱜ ᱫᱚᱞᱤᱧ ᱦᱚᱨᱚᱵᱚᱨᱚᱜ ᱠᱟᱱᱟ ᱟᱹᱰᱤ ᱡᱳᱨ᱾ ᱥᱮᱱ ᱤᱫᱤ ᱞᱮᱱ ᱜᱮᱵᱚᱱ ᱫᱮᱞᱟ ᱛᱚᱵᱮ᱾ ᱨᱟᱵᱟᱝ ᱦᱚᱸ ᱨᱟᱵᱟᱝ ᱠᱟᱱᱟ, ᱟᱯᱮ ᱥᱮᱱ ᱜᱮ ᱨᱟᱵᱟᱝ ᱠᱟᱱᱟ ᱥᱮ ᱵᱟᱝᱟ? ᱞᱟᱹᱭ ᱛᱟᱵᱚᱱ ᱯᱮ᱾ ᱨᱟᱵᱟᱝ ᱛᱮ ᱪᱮᱫ ᱞᱮᱠᱟ ᱪᱟᱵᱟᱭᱮᱱᱟ ᱠᱤᱱ, ᱞᱟᱹᱭᱮᱫᱼᱟ ᱠᱤᱱ ᱪᱮᱫ ᱞᱮᱠᱟ ᱞᱟᱝ ᱛᱟᱦᱮᱱᱟ ᱚᱱᱛᱮ ᱨᱮ ᱩᱱᱟᱹᱜ ᱫᱤᱱ᱾ ᱨᱟᱵᱟᱝ ᱠᱟᱱᱟ ᱚᱱᱛᱮ ᱢᱟ᱾ ᱨᱟᱵᱟᱝ ᱨᱮ ᱜᱚᱴᱟ ᱫᱩᱱᱤᱭᱟᱹ ᱜᱮ ᱨᱟᱵᱟᱝ ᱠᱟᱱᱟ, ᱟᱨ ᱪᱮᱫ ᱵᱚ ᱞᱟᱹᱭᱟ, ᱱᱚᱝᱠᱟ ᱜᱮ ᱮᱰᱡᱟᱥᱴ ᱠᱟᱛᱮ ᱛᱟᱦᱮᱸ ᱦᱩᱭᱩᱜᱼᱟ᱾ ᱪᱚ ᱛᱚᱵᱮ᱾ ᱪᱚᱞᱚ, ᱦᱮᱞᱢᱮᱴ ᱚᱰᱚᱠ ᱢᱮ, ᱵᱮᱜᱽ ᱫᱤᱯᱤᱞ ᱛᱟᱞᱟᱝ ᱢᱮ, ᱪᱟᱞᱟᱜ ᱟᱞᱟᱝ ᱛᱮᱦᱮᱧ ᱫᱚ ᱰᱷᱮᱝᱠᱟᱱᱟᱲ ᱵᱟᱡᱟᱨ᱾ ᱱᱚᱜᱼᱚᱭ ᱛᱟᱨᱟ ᱠᱤᱱ ᱪᱷᱩᱴᱟᱹᱣ ᱠᱟᱱᱟ, ᱦᱮᱞᱢᱮᱴ ᱠᱚᱠᱤᱱ ᱡᱚᱫ ᱯᱷᱟᱨᱪᱟᱭᱮᱫ ᱱᱚᱜᱼᱚ ᱱᱚᱝᱠᱟ ᱛᱟᱞᱟᱝ᱾ ᱜᱟᱛᱮ ᱠᱚ, ᱫᱤᱥᱚᱢᱮᱢ ᱫᱟᱬᱟᱱ ᱠᱷᱟᱱ ᱱᱚᱜᱼᱚ ᱱᱚᱝᱠᱟ ᱵᱮᱰᱤᱝ ᱵᱚᱥᱛᱨᱚ ᱠᱚ ᱤᱫᱤ ᱠᱟᱛᱮ ᱦᱩᱭᱩᱜᱼᱟ᱾ ᱟᱹᱰᱤ ᱰᱷᱮᱨ ᱞᱤᱧ ᱥᱟᱢᱵᱟᱣ ᱡᱟᱣᱨᱟ ᱟᱠᱟᱫᱼᱟ, ᱵᱟᱝ ᱵᱟᱝ ᱛᱮᱜᱮ ᱟᱹᱰᱤ ᱜᱟᱱ ᱞᱩᱜᱽᱲᱤ ᱛᱟᱹᱞᱤᱧ ᱦᱩᱭᱱᱟ᱾ ᱥᱟᱯᱷᱟ ᱧᱚᱜ ᱦᱩᱭᱩᱜ ᱠᱟᱱᱟ᱾ ᱫᱮᱠᱷᱤ᱾ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱚᱦᱟᱱᱚᱫᱤ ᱠᱟᱱᱟ ᱟᱨ ᱱᱚᱣᱟ ᱫᱚ ᱢᱚᱦᱟᱱᱚᱫᱤ ᱵᱨᱤᱡᱽ ᱥᱮᱫ ᱛᱮᱞᱤᱧ ᱪᱟᱞᱟᱜ ᱠᱟᱱᱟ᱾ ᱞᱟᱜᱟ ᱤᱫᱤᱭᱟ ᱠᱟᱞᱤᱧ ᱱᱚᱝᱠᱟᱛᱮ᱾ ᱴᱨᱟᱠ ᱯᱮ ᱧᱮᱞ ᱫᱟᱲᱮᱭᱟᱜ ᱠᱟᱱᱟ, ᱯᱩᱨᱟᱹ ᱞᱚᱢᱵᱟ ᱞᱟᱭᱤᱱ, ᱟᱹᱰᱤ ᱡᱷᱟᱹᱞ ᱠᱷᱚᱱ ᱞᱟᱭᱤᱱ ᱟᱹᱜᱩ ᱟᱠᱟᱱᱟ᱾ ᱱᱚᱰᱮ ᱫᱚ ᱠᱟᱹᱢᱤ ᱪᱟᱹᱞᱩ ᱟᱠᱟᱱᱟ ᱜᱟᱭ ᱡᱟᱹᱱᱤᱡ᱾ ᱡᱟᱶᱟᱭ ᱜᱟᱹᱰᱤ ᱪᱟᱹᱞᱩ ᱟᱠᱟᱫ ᱱᱤᱛᱚᱜ ᱫᱚ᱾ ᱟᱨ ᱟᱹᱰᱤ ᱡᱷᱟᱹᱞ ᱱᱟᱦᱟᱜ ᱞᱤᱧ ᱪᱟᱞᱟᱜᱼᱟ᱾ ᱢᱳᱵᱟᱭᱤᱞ ᱞᱤᱧ ᱞᱟᱜᱟᱣᱟ, ᱵᱟᱠᱷᱟᱱ ᱞᱤᱧ ᱟᱫ ᱤᱫᱤᱜᱼᱟ, ᱮᱴᱟᱜ ᱮᱴᱟᱜ ᱦᱚᱨ ᱜᱮᱞᱤᱧ ᱪᱟᱞᱟᱣ ᱠᱚᱜᱼᱟ᱾ ᱪᱮ ᱪᱮᱫ? ᱟᱨ ᱱᱤᱛᱚᱜ ᱫᱚ ᱪᱚᱱᱰᱤᱠᱷᱳᱞ ᱨᱟᱥᱛᱟ ᱨᱮᱞᱤᱧ ᱛᱤᱸᱜᱩ ᱟᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱠᱮᱱᱫᱨᱟᱯᱚᱲᱟ ᱪᱟᱞᱟᱜ ᱞᱟᱹᱜᱤᱫ ᱠᱷᱟᱱ ᱟᱨ 20 ᱠᱤᱞᱳᱢᱤᱴᱟᱨ, ᱟᱨ ᱯᱟᱨᱟᱫᱤᱯ ᱪᱟᱞᱟᱜ ᱵᱟᱠᱷᱨᱟ ᱠᱷᱟᱱ 64 ᱠᱤᱞᱳᱢᱤᱴᱟᱨ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ, ᱱᱚᱛᱮ ᱱᱟᱦᱟᱜ ᱢᱟᱲᱟᱝ ᱥᱮᱫ ᱱᱚᱛᱮ ᱞᱤᱧ ᱪᱟᱞᱟᱜᱼᱟ᱾ ᱱᱚᱰᱮ ᱪᱚᱱᱰᱤᱠᱷᱳᱞ ᱟᱨ 11 ᱠᱤᱞᱳᱢᱤᱴᱟᱨ ᱦᱟᱹᱵᱤᱡ ᱢᱮᱱᱟᱜᱼᱟ, ᱟᱨ ᱨᱚᱛᱱᱚᱜᱤᱨᱤ ᱫᱚ 18 ᱠᱤᱞᱳᱢᱤᱴᱟᱨ᱾ ᱛᱚ ᱞᱤᱧ ᱛᱤᱸᱜᱩ ᱟᱠᱟᱱᱟ ᱱᱚᱰᱮ᱾ ᱟᱨ ᱱᱚᱣᱟ ᱠᱚᱨᱮ ᱯᱮ ᱧᱮᱞᱮᱜᱼᱟ, ᱡᱷᱟᱹᱞ ᱡᱷᱟᱹᱞ ᱯᱩᱠᱷᱨᱤ ᱠᱚ ᱵᱮᱱᱟᱣ ᱟᱠᱟᱫᱼᱟ, ᱦᱩᱰᱤᱧ ᱦᱩᱰᱤᱧ ᱜᱮ ᱮᱠᱷᱟᱱ᱾ ᱞᱟᱜᱟᱣ ᱦᱩᱭ? ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱟᱨᱟᱝ ᱩᱥᱩᱞ ᱩᱥᱩᱞ ᱵᱩᱨᱩ᱾ ᱜᱚᱴᱟ ᱜᱮ ᱩᱥᱩᱞ ᱩᱥᱩᱞ ᱵᱩᱨᱩ ᱢᱮᱱᱟᱜᱼᱟ ᱱᱚᱛᱮ᱾ ᱱᱤᱛᱚᱜ ᱫᱚ ᱪᱟᱸᱫᱚᱭ ᱦᱟᱹᱥᱩᱨᱚᱜ ᱠᱟᱱᱟ, ᱧᱮᱞ ᱫᱟᱲᱮᱭᱟᱜ ᱠᱟᱱᱟ ᱯᱮ ᱜᱟᱛᱮ ᱠᱚ᱾ ᱱᱤᱛᱚᱜ ᱫᱚ ᱟᱞᱮ ᱫᱚ ᱵᱩᱨᱩ ᱛᱤᱸᱜᱩ ᱟᱠᱟᱱᱟ᱾ ᱞᱳᱠᱮᱥᱚᱱ ᱞᱤᱧ ᱧᱮᱞᱮᱫᱼᱟ ᱱᱤᱛᱚᱜ ᱫᱚ᱾ ᱜᱟᱛᱮ ᱠᱚ, ᱱᱤᱛᱚᱜ ᱫᱚ ᱯᱷᱟᱭᱱᱟᱞᱤ ᱥᱮᱴᱮᱨ ᱟᱠᱟᱱᱟᱞᱤᱧ ᱵᱨᱟᱦᱢᱚᱬᱤ ᱜᱟᱰᱟ ᱵᱨᱤᱡᱽ ᱪᱮᱛᱟᱱ ᱨᱮᱞᱤᱧ ᱛᱤᱸᱜᱩ ᱟᱠᱟᱱᱟ ᱱᱤᱛᱚᱜ ᱫᱚ᱾ ᱟᱨ ᱞᱟᱛᱟᱨ ᱨᱮᱯᱮ ᱧᱮᱞ ᱫᱟᱲᱮᱭᱟᱜ ᱠᱟᱱᱟ ᱛᱤᱱᱟᱹᱜ ᱪᱚᱨᱚᱠ ᱫᱟᱜ ᱧᱮᱞᱚᱜ ᱠᱟᱱᱟ, ᱟᱨ ᱛᱟᱞᱟ ᱛᱟᱞᱟ ᱨᱮ ᱪᱟᱹᱴᱟᱹᱱᱤ ᱯᱮ ᱧᱮᱞ ᱫᱟᱲᱮᱭᱟᱜ ᱠᱟᱱᱟ ᱦᱩᱰᱤᱧ ᱦᱩᱰᱤᱧ᱾ ᱟᱨ ᱱᱚᱰᱮ ᱫᱚ ᱦᱟᱹᱠᱩ ᱦᱚᱸᱠᱚ ᱥᱟᱵᱮᱫ ᱠᱚᱣᱟ᱾ ᱟᱨ ᱱᱤᱛᱚᱜ ᱜᱟᱭᱤᱡ ᱟᱯᱮ ᱞᱤᱧ ᱫᱮᱠᱷᱟᱣ ᱯᱮᱭᱟ, ᱱᱚᱰᱮ ᱟᱭᱳ ᱟᱨ ᱵᱟᱵᱟ ᱦᱚᱲ ᱛᱤᱠᱤᱱ ᱦᱟᱹᱠᱩ ᱠᱤᱱ ᱥᱟᱵᱮᱫ ᱠᱚᱣᱟ᱾ ᱵᱟᱵᱟ ᱦᱚᱲ ᱫᱚ ᱦᱟᱹᱠᱩᱭ ᱥᱟᱵᱮᱫ ᱠᱚᱣᱟ, ᱟᱨ ᱱᱩᱭ ᱟᱭᱳ ᱦᱚᱲ ᱫᱚ ᱧᱮᱞᱮ ᱯᱮ, ᱰᱚᱸᱜᱟᱭ ᱪᱟᱹᱞᱩᱭᱮᱫᱼᱟ᱾ ᱛᱤᱱᱟᱹᱜ ᱱᱟᱯᱟᱭ, ᱟᱹᱠᱤᱱ ᱵᱟᱨ ᱦᱚᱲ ᱜᱮᱠᱤᱱ ᱠᱟᱹᱢᱤ ᱠᱟᱱᱟ ᱦᱟᱹᱠᱩ ᱥᱟᱵ᱾ ᱛᱤᱱᱟᱹᱜ ᱪᱮᱦᱨᱟ ᱠᱤᱱ ᱧᱮᱞᱚᱜ ᱠᱟᱱᱟ᱾ ᱟᱨ ᱱᱚᱛᱮ ᱨᱮ ᱦᱚᱲ ᱠᱚᱠᱚ ᱩᱢᱩᱜ ᱠᱟᱱᱟ᱾ ᱟᱨ ᱱᱟᱛᱮ ᱨᱮᱫᱚ ᱧᱮᱞ ᱫᱟᱲᱮᱭᱟᱜ ᱠᱟᱱᱟ ᱵᱚᱱ ᱵᱟᱹᱞᱤ ᱜᱮ, ᱫᱟᱜ ᱜᱮ, ᱫᱟᱜ ᱯᱟᱢᱯ ᱪᱮ ᱚᱱᱟ ᱫᱚ᱾ ᱟᱨ ᱱᱚᱛᱮ ᱫᱚ ᱩᱥᱩᱞ ᱩᱥᱩᱞ ᱵᱩᱨᱩ᱾ ᱜᱟᱛᱮ ᱠᱚ, ᱱᱚᱰᱮ ᱫᱚ ᱩᱥᱩᱞ ᱩᱥᱩᱞ ᱵᱩᱨᱩ ᱟᱨ ᱱᱚᱛᱮ ᱫᱚ ᱮᱠᱷᱮᱱ ᱫᱟᱨᱮ᱾ ᱟᱨ ᱱᱚᱰᱮ ᱫᱚ ᱟᱹᱞᱤᱧᱟᱜ ᱵᱟᱭᱤᱠ ᱞᱤᱧ ᱛᱤᱸᱜᱩ ᱟᱠᱟᱫᱼᱟ᱾ ᱨᱮᱥᱴ ᱦᱚᱸᱞᱤᱧ ᱨᱮᱥᱴ ᱮᱜᱼᱟ ᱟᱨ ᱱᱤᱛᱚᱜ ᱟᱯᱮ ᱠᱚ ᱵᱷᱤᱭᱩᱡᱽ ᱦᱚᱸᱞᱤᱧ ᱫᱮᱠᱷᱟᱣ ᱟᱯᱮ ᱠᱟᱱᱟ ᱱᱚᱰᱮᱱᱟᱜ ᱛᱤᱱᱟᱹᱜ ᱟᱨ ᱱᱚᱛᱮ ᱨᱮᱫᱚ ᱱᱮᱞᱮ ᱞᱟᱛᱟᱨ, ᱱᱚᱣᱟ ᱞᱟᱛᱟᱨ ᱨᱮ ᱱᱮᱞᱮ ᱪᱷᱟᱛᱟ ᱢᱮᱱᱟᱜᱼᱟ᱾ ᱱᱮᱞᱮ ᱪᱷᱟᱛᱟ ᱱᱚᱜᱼᱚ ᱱᱚᱛᱮ ᱫᱷᱟᱨᱟ ᱞᱤᱧ ᱛᱤᱸᱜᱩ ᱞᱮᱱᱟ ᱛᱟᱦᱮᱱ, ᱩᱱᱟᱹᱜ ᱫᱟᱹᱨᱭᱟᱹ ᱠᱚ ᱚᱰᱚᱠ ᱮᱱᱟ ᱱᱮᱞᱮ᱾ ᱟᱫᱚ ᱦᱚᱨᱚᱵᱚᱨᱚ ᱱᱚᱣᱟ ᱫᱷᱟᱨᱮ ᱛᱮᱞᱤᱧ ᱦᱮᱡ ᱮᱱᱟ᱾ ᱱᱚᱛᱮ ᱱᱤᱛᱚᱜ ᱦᱚᱸᱠᱚ ᱩᱰᱟᱹᱣ ᱵᱟᱲᱟᱜ ᱠᱟᱱ ᱜᱮᱭᱟ ᱱᱚᱣᱟ ᱠᱚᱨᱮ, ᱡᱟᱶᱟᱭᱟᱜ ᱛᱟᱭᱚᱢ ᱢᱟᱲᱟᱝ ᱠᱚᱨᱮ ᱠᱚ ᱩᱰᱟᱹᱣ ᱵᱟᱲᱟᱜ ᱠᱟᱱᱟ ᱜᱟᱛᱮ ᱠᱚ᱾ ᱫᱮᱞᱟ ᱛᱚᱵᱮ ᱢᱟᱲᱟᱝ ᱛᱮᱵᱚᱱ ᱪᱟᱞᱟᱣ ᱤᱫᱤᱜᱼᱟ ᱱᱤᱛᱚᱜ ᱫᱚ᱾ ᱟᱨᱦᱚᱸ ᱟᱹᱰᱤ ᱥᱟᱺᱜᱤᱧ ᱪᱟᱞᱟᱜ ᱨᱮᱱᱟᱜ ᱢᱮᱱᱟᱜ ᱛᱟᱹᱞᱤᱧᱟ᱾ ᱥᱟᱵ ᱦᱩᱭ ᱠᱮᱫ ᱠᱚᱣᱟ ᱠᱤᱱ, ᱟᱫᱚ ᱠᱤᱱ 10 ᱥᱮᱠᱮᱱᱰ ᱜᱟᱱ ᱦᱩᱭᱮᱱ ᱛᱮᱜᱮ᱾ ᱱᱚᱜᱼᱚᱭ ᱛᱚᱨᱟ ᱜᱟᱛᱮ, ᱱᱤᱛᱚᱜ ᱫᱚ ᱥᱮᱛᱟᱜ ᱥᱮᱛᱟᱜ ᱵᱮᱨᱮᱫ ᱦᱩᱭ ᱠᱟᱱᱟ᱾ ᱟᱨ ᱱᱚᱣᱟ ᱰᱷᱮᱝᱠᱟᱱᱟᱞ ᱟᱹᱛᱩ ᱨᱮ ᱱᱚᱜᱼᱚᱭ ᱪᱟᱞᱟᱣ ᱦᱩᱭᱩᱜ ᱠᱟᱱᱟ ᱜᱟᱰᱟ ᱥᱮᱱ᱾ ᱱᱤᱛᱚᱜ ᱫᱚ ᱠᱟᱪᱟ ᱨᱮ ᱜᱟᱰᱟ ᱢᱮᱱᱟᱜᱼᱟ, ᱟᱹᱞᱤᱧ ᱦᱚᱸ ᱵᱟᱹᱞᱤᱧ ᱧᱮᱞ ᱟᱠᱟᱫᱼᱟ ᱦᱟᱯᱮ᱾ ᱜᱚᱴᱟ ᱜᱮ ᱞᱟᱴᱟ ᱜᱮᱞᱤᱧ ᱧᱟᱢᱮᱫᱼᱟ, ᱱᱚᱝᱠᱟᱱ ᱦᱚᱨ ᱛᱮᱞᱤᱧ ᱛᱟᱲᱟᱢ ᱟᱠᱟᱫᱼᱟ᱾ ᱯᱩᱨᱟᱹ ᱞᱟᱴᱟ᱾ ᱟᱨ ᱛᱤᱱᱟᱹᱜ ᱥᱟᱺᱜᱤᱧ ᱞᱤᱧ ᱪᱟᱞᱟᱜ ᱠᱟᱱᱟ, ᱦᱟᱯᱮ ᱜᱟᱰᱟ ᱚᱠᱟ ᱨᱮᱞᱤᱧ ᱧᱟᱢᱮᱫᱼᱟ, ᱯᱟᱸᱡᱟ ᱯᱟᱸᱡᱟ ᱛᱮᱞᱤᱧ ᱪᱟᱞᱟᱜ ᱠᱟᱱᱟ᱾ ᱱᱟᱣᱟ ᱦᱚᱲ ᱵᱮᱪᱨᱟ ᱱᱚᱛᱮ ᱞᱤᱧ ᱦᱮᱡ ᱟᱠᱟᱱᱟ, ᱯᱮᱲᱟ ᱚᱲᱟᱜ ᱞᱤᱧ ᱦᱮᱡ ᱟᱠᱟᱱᱟ᱾ ᱟᱨ ᱱᱚᱜᱼᱚᱭ ᱛᱟᱨᱟ ᱱᱚᱝᱠᱟ ᱱᱤᱛᱚᱜ ᱫᱚ ᱜᱟᱡᱟᱲ ᱜᱮᱭᱟ ᱜᱚᱴᱟ ᱜᱮ᱾ ᱩᱞ ᱫᱟᱨᱮ ᱠᱚ ᱟᱹᱰᱤ ᱡᱟᱹᱥᱛᱤ ᱢᱮᱱᱟᱜᱼᱟ᱾ ᱩᱞ ᱫᱟᱨᱮ ᱠᱚ ᱡᱟ, ᱱᱚᱣᱟ ᱫᱚ ᱪᱮᱫ ᱫᱟᱨᱮ ᱠᱚ ᱠᱟᱱᱟ? ᱫᱟᱨᱮ ᱠᱚ ᱪᱚᱝ ᱢᱮᱱᱟᱜ ᱟᱹᱱᱤᱡ᱾ ᱱᱚᱝᱠᱟ ᱥᱮᱛᱟᱜ ᱥᱮᱛᱟᱜ ᱵᱮᱨᱮᱫ ᱦᱩᱭ ᱠᱟᱱᱟ ᱟᱨ ᱜᱟᱰᱟ ᱥᱮᱱ ᱪᱟᱞᱟᱣ ᱦᱩᱭᱩᱜ ᱠᱟᱱᱟ᱾ ᱜᱟᱰᱟ ᱥᱮᱫ ᱨᱮᱱᱟᱜ ᱟᱨᱚᱧ ᱫᱮᱠᱷᱟᱣ ᱟᱯᱮᱭᱟ ᱪᱮᱫ ᱠᱚ ᱱᱟᱦᱟᱜ ᱢᱮᱱᱟᱜᱼᱟ᱾ ᱛᱤᱱᱟᱹᱜ ᱢᱟᱨᱟᱝ ᱜᱟᱰᱟ ᱠᱟᱱᱟ ᱱᱟᱦᱟᱜ ᱵᱚᱱ ᱧᱮᱞᱟ᱾ ᱦᱮᱸ ᱥᱮ? ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱦᱩᱰᱤᱧ ᱜᱟᱰᱟ ᱢᱩᱸᱰᱩ ᱠᱟᱱᱟ᱾ ᱠᱟᱛᱮ ᱫᱟᱜ ᱛᱤᱱᱟᱹᱜ ᱫᱟᱹᱨᱭᱟᱹ, ᱡᱟᱹᱯᱩᱫ ᱫᱤᱱ ᱞᱮᱠᱟ ᱫᱟᱜ ᱞᱤᱸᱡᱤᱜ ᱠᱟᱱᱟ᱾ ᱱᱚᱜᱼᱚᱭ ᱛᱤᱱᱟᱹᱜ ᱫᱟᱹᱨᱭᱟᱹ, ᱛᱤᱱᱟᱹᱜ ᱰᱷᱮᱨ ᱫᱟᱜ᱾ ᱛᱩᱯᱩᱱ ᱠᱚ ᱱᱚᱸᱰᱮ ᱜᱮ ᱛᱩᱯᱩ ᱦᱩᱭᱩᱜᱼᱟ᱾ ᱟᱨ ᱠᱟᱹᱴᱤᱡ ᱯᱚᱨᱮ ᱱᱟᱦᱟᱜ ᱛᱩᱯᱩ ᱦᱩᱭᱩᱜᱼᱟ᱾ ᱱᱚᱛᱮ ᱫᱚ ᱱᱚᱜᱼᱚᱭ ᱵᱤᱨ ᱜᱟᱡᱟᱲ, ᱢᱟᱨᱟᱝ ᱢᱟᱨᱟᱝ ᱫᱟᱨᱮ ᱢᱮᱱᱟᱜᱼᱟ᱾ ᱱᱤᱛᱚᱜ ᱥᱮᱛᱟᱜ ᱥᱮᱛᱟᱜ ᱞᱤᱧ ᱦᱮᱡ ᱟᱠᱟᱱᱟ᱾ ᱟᱨ ᱱᱤᱛᱚᱜ ᱫᱚ ᱱᱚᱛᱮ ᱪᱟᱞᱟᱣ ᱤᱫᱤ ᱦᱩᱭᱩᱜᱼᱟ, ᱨᱳᱰ ᱤᱫᱤ ᱦᱩᱭᱩᱜᱼᱟ᱾ ᱱᱮᱛᱟᱨ ᱢᱤᱫᱴᱟᱝ ᱵᱨᱤᱡᱽ ᱢᱮᱱᱟᱜᱼᱟ ᱟᱹᱱᱤᱡ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱫᱚ ᱯᱳᱞᱳ ᱱᱟᱣᱟ ᱜᱮᱠᱚ ᱵᱮᱱᱟᱣ ᱟᱠᱟᱫᱼᱟ᱾ ᱱᱚᱸᱰᱮ ᱠᱷᱚᱱ ᱫᱟᱜ ᱪᱟᱞᱟᱜ ᱠᱟᱱᱟ ᱱᱚᱝᱠᱟᱛᱮ, ᱱᱚᱝᱠᱟᱛᱮ ᱪᱟᱞᱟᱜ ᱠᱟᱱᱛᱮ ᱟᱹᱪᱩᱨ ᱪᱟᱞᱟᱣ ᱠᱟᱱᱟ ᱦᱟᱱᱛᱮ᱾ ᱥᱟᱨᱡᱚᱢ ᱫᱟᱨᱮ ᱛᱤᱱᱟᱹᱜ ᱢᱟᱨᱟᱝ ᱢᱟᱨᱟᱝ ᱟᱜ ᱱᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱜᱟᱛᱮ ᱠᱚ, ᱱᱤᱛᱚᱜ ᱫᱚ ᱨᱩᱣᱟᱹᱲ ᱦᱩᱭᱩᱜᱼᱟ ᱱᱚᱸᱰᱮ ᱠᱷᱚᱱ᱾ ᱫᱟᱬᱟ ᱵᱟᱲᱟ ᱜᱮᱞᱤᱧ ᱦᱮᱡ ᱞᱮᱱ ᱛᱟᱦᱮᱸᱫ ᱱᱚᱛᱮ, ᱫᱩᱱᱤᱭᱟᱹ ᱠᱚᱞᱤᱧ ᱧᱮᱞ ᱵᱟᱲᱟᱭᱮᱫᱼᱟ, ᱰᱷᱮᱝᱠᱟᱱᱟᱞ ᱨᱮᱱᱟᱜ ᱫᱩᱱᱤᱭᱟᱹ᱾ ᱱᱚᱜᱼᱚ ᱱᱚᱝᱠᱟ ᱟᱨᱦᱚᱸ ᱢᱟᱲᱟᱝ ᱥᱮᱫ ᱱᱟᱦᱟᱜ ᱞᱤᱧ ᱫᱮᱠᱷᱟᱣ ᱟᱯᱮᱭᱟ᱾ ᱟᱨ ᱟᱹᱛᱩ ᱠᱚ ᱱᱟᱦᱟᱜ ᱞᱤᱧ ᱫᱟᱬᱟ ᱜᱚᱫ ᱫᱟᱲᱮᱭᱟᱜᱼᱟ ᱪᱮ ᱵᱟᱝ, ᱚᱱᱟ ᱢᱟ ᱵᱟᱹᱞᱤᱧ ᱞᱟᱹᱭ ᱫᱟᱲᱮᱭᱟᱯᱮ ᱠᱟᱱᱟ᱾ ᱱᱚᱣᱟ ᱦᱚᱸ ᱵᱟᱭ ᱜᱟᱱᱚᱜ ᱠᱟᱱᱟ᱾ ᱪᱚ ᱛᱚᱵᱮ ᱟᱫᱚ ᱱᱤᱛᱚᱜ ᱫᱚ ᱪᱟᱞᱟᱣ ᱦᱩᱭᱩᱜᱼᱟ᱾ ᱟᱨ ᱱᱚᱜᱼᱚ ᱱᱚᱝᱠᱟ ᱵᱩᱡᱷᱟᱹᱜᱼᱟ, ᱱᱚᱰᱮ ᱫᱚ ᱦᱟᱸᱰᱮ ᱱᱟᱰᱮ ᱢᱤᱢᱤᱫᱴᱟᱝ ᱵᱟᱨᱭᱟ ᱚᱱᱠᱟ ᱚᱲᱟᱜ ᱢᱮᱱᱟᱜᱼᱟ᱾ ᱟᱹᱰᱤ ᱥᱟᱸᱜᱮ ᱦᱚᱲ ᱫᱚ ᱵᱟᱹᱱᱩᱜ ᱠᱚᱣᱟ ᱱᱚᱣᱟ ᱟᱹᱛᱩ ᱨᱮᱫᱚ᱾ ᱡᱟᱦᱟᱸ ᱟᱹᱛᱩ ᱟᱹᱞᱤᱧ ᱞᱤᱧ ᱦᱮᱡ ᱟᱠᱟᱱᱟ, ᱚᱸᱰᱮ ᱫᱚ ᱥᱟᱸᱜᱮ ᱦᱚᱲ ᱫᱚ ᱵᱟᱹᱱᱩᱜ ᱟᱠᱟᱫ ᱠᱚᱣᱟ᱾ ᱪᱚ ᱛᱚᱵᱮ ᱟᱨᱦᱚᱸ ᱱᱟᱜ ᱢᱟᱲᱟᱝ ᱥᱮᱫ ᱞᱤᱧ ᱫᱮᱠᱷᱟᱣ ᱟᱯᱮᱭᱟ ᱜᱟᱛᱮ ᱠᱚ, ᱪᱮᱫ ᱠᱚᱞᱮ ᱤᱥᱤᱱ ᱵᱟᱲᱟᱭᱮᱫᱼᱟ, ᱪᱮᱫ ᱠᱚᱫᱚ ᱵᱟᱝᱜᱮ᱾ ᱪᱚ, ᱨᱟᱠᱟᱵ ᱦᱤᱡᱩᱜ ᱵᱤᱱ᱾ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱫᱟᱜ ᱦᱟᱹᱴᱤᱧ ᱟᱠᱟᱱᱟ᱾ ᱢᱤᱫᱴᱟᱝ ᱦᱟᱱᱟ ᱫᱷᱟᱨᱮ ᱪᱟᱞᱟᱣ ᱟᱠᱟᱱᱟ ᱟᱨ ᱢᱤᱫᱴᱟᱝ ᱱᱚᱣᱟ ᱫᱷᱟᱨᱮ ᱛᱮ ᱫᱟᱜ ᱞᱤᱸᱡᱤ ᱪᱟᱞᱟᱜ ᱠᱟᱱᱟ᱾ ᱱᱟᱛᱮ ᱫᱟᱹᱛᱟᱹᱱᱤ ᱯᱟᱱᱛᱮ ᱞᱤᱧ ᱦᱮᱡ ᱟᱠᱟᱱᱟ᱾ ᱚᱠᱟ ᱥᱮᱫ ᱛᱮᱠᱤᱱ ᱨᱟᱠᱟᱵ ᱞᱟᱹᱜᱤᱫ ᱢᱟᱥᱮ? ᱥᱮᱱᱰᱮᱞ ᱤᱧ ᱦᱚᱨᱚᱜ ᱟᱠᱟᱫ, ᱡᱟᱦᱟᱸ ᱞᱮᱠᱟᱧ ᱞᱮᱸᱡᱮᱫ ᱟᱠᱟᱱ ᱠᱷᱟᱱ ᱥᱤᱫᱷᱟᱹ ᱫᱟᱜ ᱨᱮ᱾ ᱥᱟᱵᱚᱱ ᱵᱟᱹᱱᱩᱜᱼᱟ, ᱚᱱᱟᱛᱮ ᱵᱟᱹᱧ ᱛᱩᱯᱩᱱᱟ ᱱᱤᱛᱚᱜ ᱨᱮᱫᱚ᱾ ᱥᱟᱵᱚᱱ ᱛᱮ ᱮᱱᱟᱝ ᱤᱧ ᱫᱚ ᱛᱩᱯᱩ᱾ ᱱᱚᱜᱼᱚᱭ ᱫᱚ ᱱᱚᱣᱟ ᱫᱟᱹᱛᱟᱹᱱᱤ ᱜᱮ ᱱᱚᱜᱼᱚ ᱱᱚᱰᱮᱱᱟᱜ ᱯᱮᱴᱮᱡ ᱵᱤᱱ, ᱱᱚᱰᱮᱱᱟᱜ᱾ ᱱᱚᱜᱼᱚ ᱱᱚᱰᱮ ᱚᱱᱮ ᱧᱮᱞᱚᱜ ᱠᱟᱱ ᱫᱚ, ᱤᱱᱟᱹ ᱠᱷᱟᱱ ᱜᱮ᱾ ᱟᱫᱚ ᱰᱷᱮᱨ ᱫᱚ ᱵᱟᱞᱟᱝ ᱯᱟᱱᱛᱮᱭᱟ᱾ ᱩᱱᱟᱹᱜ ᱪᱮᱨᱦᱟ ᱫᱚ ᱵᱟᱝ ᱜᱮ, ᱛᱚᱵᱮ ᱟᱞᱚᱵᱤᱱ ᱫᱟᱹᱛᱟᱹᱱᱤᱜᱼᱟ ᱛᱮᱦᱮᱧ ᱫᱚ᱾ ᱱᱚᱝᱠᱟ ᱛᱮᱜᱮ ᱫᱟᱠᱟ ᱞᱤᱧ ᱡᱚᱢ ᱦᱚᱪᱚ ᱠᱤᱱᱟ ᱡᱟᱶᱟᱭ ᱛᱟᱹᱠᱤᱱ ᱛᱮᱦᱮᱧ ᱫᱚ᱾ ᱩᱱᱟᱹᱜ ᱯᱟᱱᱛᱮ ᱞᱮᱠᱷᱟᱱ ᱛᱷᱚᱲᱤ ᱜᱟᱱᱚᱜᱼᱟ᱾ ᱞᱚᱜᱚᱱ ᱤᱫᱤᱜ ᱠᱟᱱᱟᱞᱤᱧ, ᱪᱟᱞᱟᱜ ᱟᱹᱞᱤᱧ, ᱰᱮᱨᱤᱜ ᱠᱟᱱᱟᱞᱤᱧ᱾ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ ᱯᱤᱠᱱᱤᱠ ᱥᱯᱚᱴ᱾ ᱱᱟᱣᱟ ᱥᱟᱞ ᱨᱮᱠᱚ ᱯᱤᱠᱱᱤᱠ ᱞᱮᱜᱼᱟ ᱱᱚᱰᱮ᱾ ᱛᱤᱱᱟᱹᱜ ᱢᱚᱡᱟ ᱵᱩᱡᱷᱟᱹᱜᱼᱟ᱾ ᱜᱟᱰᱟ ᱦᱚᱸ ᱥᱩᱨ ᱜᱮᱭᱟ, ᱱᱚᱰᱮᱱᱟᱜ ᱫᱟᱜ ᱜᱮᱠᱚ ᱤᱭᱩᱡᱮᱫ ᱛᱮ ᱱᱚᱰᱮ ᱠᱚ ᱯᱤᱠᱱᱤᱠ ᱮᱜᱼᱟ᱾ ᱛᱤᱱᱟᱹᱜ ᱢᱚᱡᱟ ᱵᱩᱡᱷᱟᱹᱜᱼᱟ ᱫᱤᱥᱚᱢ ᱠᱚᱨᱮ ᱛᱟᱦᱮᱸ ᱞᱮᱱᱠᱷᱟᱱ ᱱᱚᱜᱼᱚ ᱱᱚᱝᱠᱟ ᱵᱷᱟᱭ᱾ ᱟᱢ ᱤᱱᱟᱹ ᱚᱝᱥᱚ ᱛᱮᱢ ᱪᱟᱞᱟᱜᱼᱟ᱾ ᱦᱳᱭ᱾